ᱥᱟᱱᱟᱢ ᱠᱚ ᱥᱮᱛᱟᱜ ᱡᱚᱦᱟᱨ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱯᱮ ᱧᱮᱞᱮᱧ ᱠᱟᱱᱟ, ᱥᱮᱛᱟᱜ ᱥᱮᱛᱟᱜ ᱤᱧ ᱫᱚ ᱱᱚᱜᱼᱚ ᱱᱚᱣᱟ ᱵᱤᱨ ᱥᱮᱫ ᱤᱧ ᱢᱚᱦᱰᱟᱣ ᱠᱟᱱᱟ᱾ ᱟᱨ ᱱᱚᱜᱼᱚᱭ ᱢᱤᱫᱴᱮᱱ ᱵᱚᱛᱚᱞ ᱥᱟᱵ ᱠᱟᱛᱮᱫ, ᱟᱨ ᱱᱚᱣᱟ ᱵᱚᱛᱚᱞ ᱥᱟᱵ ᱠᱟᱛᱮᱫ ᱵᱤᱨ ᱥᱮᱫ ᱤᱧ ᱥᱮᱱᱚᱜ ᱠᱟᱱ ᱨᱮᱭᱟᱜ ᱡᱚᱛᱚ ᱡᱚᱥ ᱟᱨ ᱢᱚᱛᱞᱚᱵ ᱫᱚ ᱟᱯᱮ ᱯᱮ ᱵᱟᱰᱟᱭ ᱜᱮᱭᱟ᱾ ᱪᱮᱫᱟᱜ ᱥᱮ ᱱᱚᱰᱮ ᱚᱠᱟᱴᱟᱜ ᱥᱮᱛᱟᱜ ᱨᱮᱭᱟᱜ ᱠᱟᱹᱢᱤ ᱢᱮᱱᱟᱜ, ᱚᱱᱟ ᱨᱮᱭᱟᱜ ᱥᱩᱵᱤᱫᱷᱟ ᱵᱟᱹᱱᱩᱜᱼᱟ᱾ ᱟᱨ ᱚᱱᱟ ᱠᱷᱟᱹᱛᱤᱨ ᱛᱮ ᱱᱚᱣᱟ ᱵᱚᱛᱚᱞ ᱥᱟᱵ ᱠᱟᱛᱮ ᱢᱟᱱᱮ ᱵᱤᱨ ᱥᱮᱫ ᱪᱟᱞᱟᱜ ᱨᱮᱭᱟᱜ ᱡᱟᱹᱨᱩᱲ ᱦᱩᱭᱩᱜ ᱠᱟᱱᱟ᱾ ᱟᱨ ᱛᱚ ᱫᱮᱞᱟ ᱵᱚᱱ ᱧᱮᱞ ᱤᱫᱤᱭᱟ ᱱᱚᱣᱟ ᱵᱤᱨ ᱨᱮ ᱤᱧ ᱪᱮᱫ ᱤᱧ ᱪᱤᱠᱟᱹᱭᱟ᱾ ᱟᱨ ᱱᱚᱣᱟ ᱵᱚᱛᱚᱞ ᱨᱮ ᱪᱮᱫ ᱢᱮᱱᱟᱜᱼᱟ, ᱡᱚᱛᱚ ᱵᱚᱱ ᱵᱟᱲᱟᱭ ᱜᱮᱭᱟ᱾ ᱚᱠᱚᱭ ᱫᱚ ᱦᱩᱫᱤᱥᱚᱜ ᱠᱟᱱᱟ ᱯᱟᱥᱮᱡ ᱯᱟᱹᱣᱨᱟᱹ ᱦᱟᱺᱰᱤ ᱵᱷᱚᱨᱟᱣ ᱤᱫᱤᱭᱮᱫᱟ ᱟᱨ ᱵᱤᱨ ᱥᱮᱫ ᱨᱮ ᱧᱩᱭᱟ, ᱚᱱᱟ ᱫᱚ ᱵᱟᱝ᱾ ᱢᱮᱱᱠᱷᱟᱱ ᱱᱚᱰᱮ ᱫᱚ ᱫᱟᱜ ᱢᱮᱱᱟᱜᱼᱟ᱾ ᱟᱨ ᱱᱚᱣᱟ ᱫᱚ ᱤᱧᱟᱹᱜ ᱢᱤᱱᱤᱥᱴᱨᱤ ᱡᱤᱵᱚᱱ ᱨᱮ ᱥᱮ ᱢᱤᱱᱤᱥᱴᱨᱤ ᱞᱟᱭᱤᱯᱷ ᱨᱮ ᱯᱟᱹᱦᱤᱞ ᱫᱷᱟᱣ ᱠᱟᱱ ᱛᱤᱧᱟᱹ ᱱᱚᱝᱠᱟ ᱵᱚᱛᱚᱞ ᱥᱟᱵ ᱠᱟᱛᱮᱫ ᱥᱮ ᱵᱚᱛᱚᱞ ᱛᱮᱣᱮᱧ ᱠᱟᱛᱮᱫ ᱢᱟᱱᱮ ᱵᱤᱨ ᱛᱮ ᱥᱮᱱᱚᱜ ᱫᱚ᱾ ᱟᱫᱚ ᱱᱚᱰᱮ 2 ᱞᱤᱴᱟᱨ ᱫᱟᱜ ᱤᱧ ᱵᱷᱚᱨᱟᱣ ᱠᱟᱫᱟ᱾ ᱟᱨ ᱱᱚᱣᱟ ᱥᱟᱵ ᱠᱟᱛᱮᱫ ᱜᱮ ᱱᱚᱜᱼᱚᱭ ᱵᱤᱨ ᱥᱮᱫ ᱤᱧ ᱢᱚᱦᱰᱟᱣ ᱠᱟᱱᱟ ᱥᱮᱛᱟᱜ ᱥᱮᱛᱟᱜ᱾ ᱠᱟᱨᱚᱱ ᱵᱟᱹᱧ ᱥᱮᱱ ᱞᱮᱱᱠᱷᱟᱱ ᱥᱮ ᱚᱱᱟ ᱵᱤᱨ ᱥᱮᱫ ᱵᱟᱝ ᱥᱮᱱ ᱞᱮᱱᱠᱷᱟᱱ ᱢᱟᱱᱮ ᱴᱷᱤᱠ ᱵᱟᱝ ᱠᱟᱱᱟ᱾ ᱮᱱᱛᱮᱫ ᱥᱮᱛᱟᱜ ᱨᱮᱭᱟᱜ ᱠᱟᱹᱢᱤ ᱛᱟᱦᱮᱸ ᱧᱟᱢᱚᱜᱼᱟ᱾ ᱦᱮᱸ, ᱤᱧᱟᱹᱜ ᱜᱷᱟᱨᱚᱸᱡᱽ ᱨᱮᱢᱟ ᱡᱚᱛᱚ ᱨᱮᱭᱟᱜ ᱥᱩᱵᱤᱫᱷᱟ ᱢᱮᱱᱟᱜᱼᱟ, ᱡᱚᱛᱚ ᱠᱟᱹᱢᱤ ᱚᱲᱟᱜ ᱨᱮᱜᱮ ᱦᱩᱭᱩᱜ ᱠᱟᱱᱟ᱾ ᱢᱮᱱᱠᱷᱟᱱ ᱱᱚᱰᱮ ᱦᱮᱡ ᱮᱱᱟ ᱟᱨ ᱱᱚᱰᱮ ᱫᱚ ᱢᱟᱱᱮ ᱳᱭ ᱵᱤᱨ ᱥᱮᱫ ᱪᱟᱞᱟᱜ ᱦᱩᱭᱩᱜ ᱠᱟᱱᱟ᱾ ᱱᱚᱣᱟ ᱚᱠᱟ ᱫᱚ ᱱᱟᱣᱟ ᱡᱟᱭᱜᱟ, ᱱᱟᱣᱟ ᱦᱟᱥᱟ, ᱵᱤᱨ ᱦᱟᱥᱟ ᱨᱮᱧ ᱦᱮᱡ ᱟᱠᱟᱱ᱾ ᱱᱚᱰᱮ ᱫᱚ ᱱᱚᱜᱼᱚ ᱱᱚᱝᱠᱟ ᱥᱮᱛᱟᱜ ᱵᱮᱨᱮᱫ ᱞᱮᱱᱠᱷᱟᱱ ᱜᱮ ᱢᱟᱱᱮ ᱵᱚᱛᱚᱞ ᱥᱟᱵ ᱠᱟᱛᱮᱫ ᱵᱤᱨ ᱥᱮᱫ ᱪᱟᱞᱟᱜ ᱦᱩᱭᱩᱜ ᱠᱟᱱᱟ᱾ ᱟᱫᱚ ᱟᱹᱰᱤ ᱥᱟᱵᱚᱫᱷᱟᱱ ᱜᱮ ᱪᱟᱞᱟᱜ ᱦᱩᱭᱩᱜ ᱠᱟᱱᱟ, ᱪᱮᱫᱟᱜ ᱡᱮ ᱱᱤᱭᱟᱹ ᱫᱚ ᱜᱚᱴᱟ ᱵᱤᱨ ᱜᱮᱭᱟ᱾ ᱚᱸᱰᱮ ᱫᱚᱠᱚ ᱪᱟᱥ ᱠᱟᱫᱟ, ᱢᱮᱱᱠᱷᱟᱱ ᱵᱤᱨ ᱟᱨ ᱩᱱᱠᱩ ᱞᱟᱹᱴᱩ ᱠᱚᱦᱚᱸ ᱱᱚᱰᱮ ᱠᱚ ᱛᱟᱦᱮᱱ ᱠᱟᱱᱟ᱾ ᱟᱫᱚ ᱩᱱᱠᱩ ᱟᱱᱫᱟᱡᱽ ᱟᱱᱫᱟᱡᱽ ᱛᱮᱜᱮ ᱢᱟᱱᱮ ᱪᱟᱞᱟᱜ ᱡᱟᱹᱨᱩᱲ ᱠᱟᱱᱟ᱾ ᱟᱨ ᱥᱟᱶᱛᱮ ᱥᱮᱸᱜᱮᱞ ᱥᱤᱧ ᱟᱨ ᱪᱮᱫ ᱠᱚ ᱢᱮᱱᱟ, ᱤᱛᱠᱟ ᱠᱚᱦᱚᱸ ᱱᱚᱣᱟ ᱵᱤᱨ ᱨᱮ ᱢᱮᱱᱟᱜᱼᱟ, ᱚᱱᱟᱛᱮ ᱟᱹᱰᱤ ᱥᱟᱵᱚᱫᱷᱟᱱ᱾ ᱛᱚᱵᱮ ᱡᱚᱛᱚᱣᱟᱜ ᱠᱟᱹᱢᱤ ᱫᱚᱧ ᱥᱟᱹᱛ ᱠᱮᱫᱟ ᱟᱨ ᱱᱚᱜᱼᱚᱭ ᱤᱧ ᱥᱟᱯᱲᱟᱣ ᱨᱮᱰᱤᱭᱮᱱᱟ᱾ ᱟᱨ ᱤᱧ ᱫᱚ ᱱᱚᱜᱼᱚ ᱱᱚᱰᱮ ᱠᱚ ᱰᱮᱨᱟᱣ ᱠᱟᱹᱫᱤᱧᱟ, ᱱᱚᱜᱼᱚᱭ ᱯᱮ ᱧᱮᱞ ᱮᱫᱟ᱾ ᱱᱚᱜᱼᱚ ᱚᱲᱟᱜ ᱨᱮᱠᱚ ᱰᱮᱨᱟᱣ ᱠᱟᱹᱫᱤᱧᱟ᱾ ᱱᱚᱜᱼᱚᱭ ᱛᱤᱧ ᱵᱟᱹᱞᱤᱥ ᱟᱨ ᱱᱚᱜᱼᱚᱭ ᱴᱟᱹᱴᱤ ᱠᱚᱯᱮ ᱧᱮᱞ ᱫᱟᱲᱮᱭᱟᱜ ᱠᱟᱱᱟ, ᱤᱧ ᱛᱟᱦᱮᱱ ᱠᱟᱱ ᱴᱟᱹᱴᱤ ᱥᱮ ᱤᱧᱟᱹᱜ ᱟᱴᱮᱫ ᱱᱚᱜᱼᱚᱭ ᱠᱚ᱾ ᱟᱨ ᱱᱚᱜᱼᱚ ᱱᱚᱝᱠᱟᱱ ᱡᱟᱭᱜᱟ ᱨᱮ ᱥᱮ ᱱᱚᱜᱼᱚ ᱱᱚᱝᱠᱟᱱ ᱚᱲᱟᱜ ᱨᱮ ᱤᱧ ᱫᱚᱠᱚ ᱢᱟᱱᱮ ᱠᱚ ᱰᱮᱨᱟᱣ ᱠᱟᱹᱫᱤᱧᱟ᱾ ᱟᱨ ᱱᱚᱝᱠᱟᱱᱟᱜ ᱚᱲᱟᱜ ᱨᱮ ᱛᱟᱦᱮᱱ ᱫᱚ ᱤᱧᱟᱹᱜ ᱯᱨᱮᱠᱴᱤᱠᱮᱞ ᱢᱮᱱᱟᱜ ᱛᱤᱧ ᱜᱮᱭᱟ, ᱚᱱᱟᱛᱮ ᱤᱧ ᱞᱟᱹᱜᱤᱫ ᱛᱮ ᱪᱮᱫ ᱦᱚᱸ ᱚᱥᱩᱵᱤᱫᱷᱟ ᱵᱟᱹᱱᱩᱜᱼᱟ᱾ ᱟᱨᱤᱧ ᱱᱮᱦᱚᱨ ᱟᱵᱚᱱ ᱠᱟᱱᱟ, ᱯᱨᱚᱵᱷᱩ ᱡᱤᱥᱩ ᱢᱟᱹᱥᱤᱭᱟᱜ ᱠᱟᱹᱢᱤ ᱞᱟᱹᱜᱤᱫ ᱛᱮ ᱟᱵᱚ ᱱᱚᱣᱟ ᱠᱚ ᱫᱩᱠ ᱠᱚᱥᱴᱚ ᱫᱚ ᱥᱟᱦᱟᱣ ᱡᱟᱹᱨᱩᱲ ᱛᱟᱵᱚᱱᱟ᱾ ᱛᱚᱵᱮ ᱱᱤᱛᱚᱜ ᱫᱚ ᱰᱟᱦᱟᱨ ᱥᱮᱫ ᱤᱧ ᱥᱮᱱᱚᱜᱼᱟ ᱟᱨ ᱟᱛᱳ ᱠᱚᱧ ᱩᱫᱩᱜ ᱟᱵᱚᱱᱟ ᱪᱮᱫ ᱞᱮᱠᱟ᱾ ᱱᱚᱜᱼᱚᱭ ᱵᱚᱱ ᱧᱮᱞ ᱮᱫᱟ, ᱱᱚᱣᱟ ᱫᱚ ᱟᱛᱳ ᱨᱮᱭᱟᱜ ᱰᱟᱦᱟᱨ ᱠᱟᱱᱟ ᱟᱨ ᱚᱸᱰᱮ ᱢᱤᱫᱴᱮᱡ ᱚᱲᱟᱜ ᱢᱮᱱᱟᱜᱼᱟ ᱟᱨ ᱚᱱᱠᱟ ᱜᱮ ᱦᱟᱸᱰᱮ ᱱᱟᱰᱮ, ᱦᱟᱸᱰᱮ ᱱᱟᱰᱮ ᱚᱲᱟᱜ ᱠᱚᱫᱚ ᱢᱮᱱᱟᱜᱼᱟ᱾ ᱟᱫᱚ ᱰᱟᱦᱟᱨ ᱰᱟᱦᱟᱨ ᱛᱮ ᱛᱷᱚᱲᱟᱧ ᱫᱟᱬᱟ ᱵᱟᱲᱟ ᱞᱮᱜᱮ, ᱧᱮᱞ ᱟᱵᱚᱱ ᱟᱛᱳ ᱠᱚ ᱪᱮᱫ ᱞᱮᱠᱟ᱾ ᱧᱮᱞᱮᱫ ᱠᱟᱱᱟ ᱯᱮ, ᱱᱚᱜᱼᱚ ᱱᱚᱝᱠᱟ ᱱᱚᱣᱟ ᱱᱟᱣᱟ ᱡᱟᱭᱜᱟ ᱨᱮᱭᱟᱜ ᱟᱛᱳ ᱠᱚᱫᱚ ᱱᱚᱜᱼᱚ ᱱᱚᱝᱠᱟ, ᱟᱨ ᱚᱱᱮ ᱚᱱᱠᱟ ᱚᱲᱟᱜ ᱠᱚᱫᱚ, ᱟᱨ ᱤᱧ ᱦᱚᱸ ᱚᱱᱮ ᱚᱱᱠᱟᱱ ᱚᱲᱟᱜ ᱨᱮᱜᱮ ᱢᱟᱱᱮᱧ ᱰᱮᱨᱟᱣ ᱠᱟᱱᱟ᱾ ᱟᱫᱚ ᱛᱮᱦᱮᱧᱟᱜ ᱵᱷᱤᱰᱤᱭᱳ ᱱᱮᱰᱮ ᱫᱷᱟᱹᱵᱤᱡ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾